ᱢᱤᱫᱴᱮᱡ ᱯᱩᱨᱟᱹ ᱚᱱᱠᱟ ᱜᱮ ᱪᱟᱯᱟᱫ ᱤᱫᱤ ᱢᱮᱥᱮ᱾ ᱟᱨ ᱠᱷᱟᱨᱟᱯ ᱜᱤᱰᱤᱭᱟ ᱠᱚ, ᱵᱟᱠᱚ ᱡᱩᱛᱨᱟᱹᱣᱟ᱾ ᱟᱯᱮ ᱦᱤᱞᱤ ᱵᱟᱭ ᱜᱟᱱᱮ ᱤᱥᱤᱱ᱾ ᱫᱚᱢᱮ ᱨᱚᱦᱮᱫ ᱤᱧ ᱠᱟᱱᱟ᱾ ᱠᱩᱠᱞᱩ ᱪᱟᱛᱟᱞ᱾ ᱵᱮᱱᱟᱣ ᱵᱟᱰᱟᱭᱟ ᱥᱮ ᱱᱟ? ᱚᱱᱟ ᱵᱟᱹᱧ ᱵᱟᱰᱟᱭᱟ᱾ ᱟᱨ ᱛᱚᱵᱮ ᱢᱟᱲᱟᱝ ᱨᱮ ᱚᱱᱟ ᱤᱭᱟᱹ ᱧᱩᱨ ᱠᱟᱜ ᱠᱟᱱᱟ, ᱚᱱᱟ ᱵᱤᱞᱚᱢ᱾ ᱛᱚ ᱥᱟᱱᱟᱢ ᱠᱚ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ ᱟᱨ ᱥᱟᱹᱜᱩᱱ ᱥᱮᱛᱟᱜ᱾ ᱱᱤᱛᱚᱜ ᱫᱚ ᱵᱟᱡᱟᱜ ᱠᱟᱱ ᱛᱟᱵᱚᱱᱟ, ᱧᱮᱞ ᱫᱮᱠᱷᱟᱣ ᱟᱯᱮ ᱠᱟᱹᱱᱟᱹᱧ, ᱱᱚᱜᱼᱚᱭ 4:10 ᱦᱩᱭ ᱠᱟᱱᱟ᱾ ᱟᱨ ᱱᱚᱝᱠᱟᱭ ᱫᱟᱜᱮᱜᱼᱟ, ᱥᱮᱛᱟᱜ ᱨᱮ ᱠᱚᱰᱨᱟᱭ ᱫᱟᱜᱮᱜᱼᱟ᱾ ᱫᱮᱠᱷᱟᱣ ᱟᱯᱮ ᱠᱟᱹᱱᱟᱹᱧ, ᱵᱟᱠᱷᱟᱱ ᱵᱟᱯᱮ ᱯᱟᱹᱛᱭᱟᱹᱜᱼᱟ ᱥᱮ᱾ ᱴᱷᱤᱠ ᱜᱮᱭᱟ, ᱱᱚᱜᱼᱚᱭ ᱧᱮᱞ ᱯᱮ, ᱢᱟᱱᱮ ᱠᱚᱰᱨᱟᱭ ᱫᱟᱜᱮᱜᱼᱟ ᱦᱟᱞᱟ᱾ ᱟᱨ ᱱᱤᱛᱚᱜ ᱤᱧ ᱫᱟᱹᱲᱤᱧ ᱪᱟᱞᱟᱜ ᱞᱟᱹᱜᱤᱫ ᱦᱮᱞᱟ᱾ ᱟᱨ ᱫᱟᱜ ᱠᱮᱫ ᱵᱟᱭ ᱛᱩᱫ ᱠᱮᱫ, ᱫᱟᱹᱲ ᱫᱚ ᱵᱟᱭ ᱵᱚᱱᱫ ᱫᱚᱨᱠᱟᱨ ᱜᱮ᱾ ᱢᱟᱲᱟᱝ ᱨᱤᱧ ᱞᱟᱹᱭ ᱠᱟᱜ ᱤᱧ ᱵᱷᱟᱹᱭ᱾ ᱛᱚ ᱴᱷᱤᱠ ᱜᱮᱭᱟ ᱛᱟᱵᱚᱱ, ᱱᱤᱛᱚᱜ ᱫᱚ ᱥᱩᱱᱩᱢ ᱠᱚᱧ ᱚᱡᱚᱜ ᱵᱟᱲᱟᱜᱼᱟ ᱟᱨ ᱟᱯᱮ ᱦᱤᱞᱤᱭᱟᱜ ᱨᱮᱱᱠᱳᱴ ᱤᱧ ᱦᱚᱨᱚᱜᱟ ᱦᱮᱞᱟ ᱟᱨᱤᱧ ᱪᱟᱞᱟᱜᱼᱟ᱾ ᱛᱚ ᱴᱷᱤᱠ ᱜᱮᱭᱟ ᱛᱟᱵᱚᱱ, ᱟᱨ ᱯᱷᱳᱱ ᱫᱚᱧ ᱵᱟᱹᱜᱤᱭᱟᱜ ᱠᱟᱱᱟ, ᱪᱮᱫᱟᱜ ᱥᱮ ᱞᱚᱦᱚᱫᱚᱜᱼᱟ ᱥᱮ, ᱚᱱᱟᱛᱮ ᱤᱧᱤᱧ ᱞᱚᱦᱚᱫᱚᱜ ᱨᱮᱫᱚ ᱴᱷᱤᱠ ᱜᱮᱭᱟ ᱦᱮᱞᱟ᱾ ᱛᱚ ᱴᱷᱤᱠ ᱜᱮᱭᱟ ᱛᱟᱵᱚᱱ, ᱟᱫᱚ ᱛᱚ ᱱᱤᱛᱚᱜ ᱫᱚ ᱱᱟᱦᱟᱜ ᱤᱧ ᱫᱚ ᱯᱨᱮᱠᱴᱤᱥ ᱠᱷᱚᱱ ᱦᱮᱡ ᱠᱟᱛᱮ ᱤᱧ ᱦᱮᱡ ᱟᱠᱟᱱᱟ, ᱯᱩᱨᱟᱹᱧ ᱚᱫᱟ ᱪᱟᱵᱟ ᱟᱠᱟᱱᱟ᱾ ᱱᱤᱛᱚᱜ ᱰᱟᱭᱨᱮᱠᱴ ᱤᱧ ᱛᱩᱯᱩ ᱯᱷᱟᱨᱪᱟᱜᱼᱟ ᱦᱮᱞᱟ᱾ ᱟᱨ ᱟᱯᱮ ᱦᱤᱞᱤ ᱫᱚ ᱫᱟᱠᱟ ᱩᱛᱩ ᱠᱚ ᱡᱚᱛᱚᱣᱟᱜ ᱤᱥᱤᱱ ᱟᱠᱟᱫ ᱛᱟᱦᱮᱱᱟ, ᱦᱟᱸᱰᱮ ᱜᱷᱟᱥᱟᱣ ᱟᱭ ᱠᱚᱲᱦᱟ ᱠᱚ ᱥᱮ ᱪᱮᱫ ᱠᱚᱛᱮ ᱩᱱᱤ ᱦᱟᱸᱰᱮ᱾ ᱟᱨ ᱯᱷᱟᱹᱠᱤᱨᱟ ᱫᱚ ᱚᱞ ᱟᱠᱟᱫ ᱦᱮᱱᱟ ᱥᱮᱛᱟᱜ ᱨᱮ, ᱚᱞ ᱟᱠᱟᱫ ᱵᱟᱪᱷᱚ᱾ ᱟᱨ ᱫᱟᱠᱟ ᱡᱚᱢᱮᱫ ᱛᱟᱵᱚᱱᱟ, ᱪᱮᱫ ᱩᱛᱩ ᱟᱠᱟᱫ ᱟᱭ ᱠᱩᱞᱤ ᱧᱚᱜᱮᱭᱟ ᱵᱚᱱ᱾ ᱟᱨ ᱫᱟᱹᱲ ᱢᱟ ᱵᱟᱢ ᱪᱟᱞᱟᱜ ᱠᱟᱱ ᱛᱟᱞᱟᱝ ᱫᱚ, ᱫᱟᱹᱲ ᱢᱟ ᱵᱟᱢ ᱪᱟᱞᱟᱜ ᱠᱟᱱ ᱛᱟᱞᱟᱝ ᱫᱚ᱾ ᱦᱮᱸ? ᱦᱮᱸ? ᱪᱮᱫᱟᱜ? ᱪᱮᱫ ᱚᱱᱟ ᱠᱷᱟᱹᱛᱤᱨ? ᱞᱟᱹᱭ ᱢᱮ᱾ ᱜᱟᱯᱟ ᱠᱷᱚᱱ ᱫᱚᱧ ᱤᱫᱤ ᱢᱮᱭᱟ, ᱦᱳᱭ᱾ ᱵᱟᱝ ᱟᱫᱚ ᱵᱟᱝᱟ, ᱵᱟᱠᱷᱟᱱ ᱚᱱᱟ ᱨᱮᱱᱠᱳᱴ ᱤᱧ ᱮᱢᱟ ᱠᱚᱣᱟ ᱦᱚᱲ᱾ ᱪᱮᱫᱟᱜ? ᱪᱮᱫ ᱠᱷᱟᱹᱛᱤᱨᱤᱧ ᱠᱤᱨᱤᱧ ᱟᱠᱟᱫ ᱢᱮᱭᱟ? ᱫᱟᱹᱲ ᱠᱷᱟᱹᱛᱤᱨᱤᱧ ᱠᱤᱨᱤᱧ ᱟᱠᱟᱫ ᱢᱮᱭᱟ ᱥᱮ ᱡᱟᱹᱯᱩᱫ ᱨᱮᱦᱚᱸᱢ ᱫᱟᱹᱲ ᱫᱟᱲᱮᱭᱟᱜᱼᱟ ᱤᱱᱟᱹ ᱠᱷᱟᱱ ᱫᱚ? ᱛᱚ ᱫᱟᱠᱟ ᱪᱮᱫ ᱩᱛᱩ? ᱩᱛᱩ ᱫᱚ ᱱᱚᱰᱮ ᱧᱮᱞ ᱢᱮ, ᱦᱟᱱᱛᱮ ᱫᱚ ᱪᱮᱫ ᱮᱢ ᱩᱭᱦᱟᱹᱨᱟ? ᱚᱠᱟᱨᱮ ᱢᱮᱱᱟᱜᱼᱟ ᱚᱸᱰᱮᱢ ᱧᱮᱞᱟ, ᱮᱴᱟᱜ ᱥᱮᱱ ᱫᱚ ᱵᱟᱠᱚ ᱩᱭᱦᱟᱹᱨᱟ᱾ ᱪᱮᱫ ᱩᱛᱩ ᱠᱟᱱᱟᱢ ᱞᱟᱹᱭᱟ, ᱦᱟᱱᱛᱮ ᱫᱚ ᱪᱮᱫᱟᱜ ᱮᱢ ᱠᱚᱭᱚᱜᱮᱫ? ᱪᱤᱞᱤ ᱚᱸᱰᱮ ᱪᱟᱸᱫᱚ ᱵᱚᱸᱜᱟ ᱢᱮᱱᱟᱭᱟ, ᱚᱸᱰᱮᱢ ᱞᱟᱹᱭᱟᱢ ᱠᱟᱱᱟ ᱱᱚᱣᱟ ᱩᱛᱩ᱾ ᱞᱟᱹᱭ ᱢᱮ ᱩᱛᱩ ᱧᱮᱞ ᱠᱟᱛᱮ, ᱵᱟᱥ᱾ ᱦᱟᱱᱛᱮ ᱫᱚ ᱪᱮᱛᱟᱱ ᱥᱮᱱ ᱫᱚ ᱵᱟᱠᱚ ᱠᱚᱭᱚᱜᱟ, ᱦᱳᱭ᱾ ᱚᱠᱟᱨᱮ ᱪᱮᱫ ᱢᱮᱱᱟᱜᱼᱟ, ᱫᱷᱚᱨᱮ ᱠᱚ ᱠᱩᱞᱤ ᱢᱮ, ᱠᱟᱴᱟ ᱨᱮ ᱛᱤᱱᱟᱹᱜ ᱠᱟᱹᱴᱩᱵ ᱛᱟᱢ? ᱚᱠᱟ ᱥᱮᱱ ᱮᱢ ᱠᱚᱭᱚᱜᱟ? ᱠᱟᱴᱟᱢ ᱠᱚᱭᱚᱜᱟ, ᱥᱮ ᱵᱟᱝᱟ? ᱵᱟᱥ, ᱛᱚ ᱴᱷᱤᱠ ᱜᱮᱭᱟ᱾ ᱴᱷᱤᱠ ᱜᱮᱭᱟ ᱛᱟᱵᱚᱱ, ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱮᱦᱮᱧᱟᱜ ᱵᱞᱚᱜ ᱪᱮᱫ ᱞᱮᱠᱟᱜ ᱠᱟᱱ ᱛᱟᱵᱚᱱᱟ ᱦᱮᱞᱟ᱾ ᱟᱨ ᱠᱚᱰᱨᱟ ᱦᱮᱱᱟᱜ ᱯᱩᱨᱟᱹ 4ᱴᱟ ᱨᱤᱧ ᱵᱮᱨᱮᱫ ᱞᱮᱱᱟ, ᱠᱚᱰᱨᱟᱭ ᱫᱟᱜ ᱜᱮ ᱜᱚᱫ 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 ᱯᱩᱨᱟᱹ᱾ ᱜᱟᱫ ᱜᱟᱫ ᱜᱮ ᱫᱟᱜᱮᱜᱼᱟ᱾ ᱟᱯᱮ ᱥᱮᱱ ᱨᱮ ᱫᱟᱜᱮᱜᱼᱟ ᱥᱮ ᱵᱟᱝ, ᱠᱚᱢᱮᱱᱴ ᱯᱮ᱾ ᱟᱨ ᱨᱤᱢᱤᱞ ᱫᱚ ᱢᱮᱱᱟᱜ ᱜᱮᱭᱟ, ᱟᱨᱦᱚᱸᱭ ᱫᱟᱜ ᱜᱮᱭᱟ ᱱᱟᱜ ᱦᱮᱞᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱚᱴᱟ ᱫᱤᱥᱚᱢ ᱜᱮ ᱫᱟᱜᱮᱜᱼᱟ ᱯᱟᱞᱮ᱾ ᱟᱨ ᱵᱟᱹᱫᱽ ᱠᱚᱦᱚᱸ ᱯᱩᱨᱟᱹ ᱯᱮᱨᱮᱡ ᱪᱟᱵᱟ ᱟᱠᱟᱱᱟ᱾ ᱚᱱᱟ ᱠᱚ ᱯᱷᱩᱲ ᱜᱤᱰᱤ, ᱯᱷᱩᱲ ᱫᱚᱧ ᱯᱷᱩᱲ ᱟᱠᱟᱫ ᱜᱮ ᱛᱟᱦᱮᱱ, ᱟᱨᱦᱚᱸ ᱯᱟᱞᱮ ᱯᱮᱨᱮᱡ ᱠᱚᱜ ᱠᱷᱟᱱ ᱟᱸᱡᱮᱫ ᱪᱟᱵᱟ ᱠᱚᱜᱼᱟ᱾ ᱛᱚ ᱴᱷᱤᱠ ᱜᱮᱭᱟ ᱛᱟᱵᱚᱱ᱾ ᱟᱨ ᱱᱤᱛᱚᱜ ᱫᱚ ᱤᱧ ᱫᱚ ᱫᱟᱹᱛᱟᱹᱱᱤ ᱯᱟᱨᱪᱷᱟ ᱛᱩᱯᱩ ᱯᱷᱟᱨᱪᱟ ᱠᱟᱛᱮ ᱤᱧ ᱦᱮᱡ ᱮᱱ ᱛᱟᱵᱚᱱᱟ ᱦᱮᱞᱟ᱾ ᱟᱨ ᱫᱟᱜᱮᱫ ᱛᱟᱵᱚᱱᱟ ᱟᱹᱰᱤ ᱡᱳᱨ᱾ ᱟᱨ ᱛᱮᱦᱮᱧ ᱢᱟ ᱫᱟᱜ ᱨᱤᱧ ᱫᱟᱹᱲ ᱠᱮᱫ ᱠᱷᱟᱱ ᱢᱟ ᱚᱱᱟ ᱛᱷᱚᱸᱰᱟ ᱧᱟᱢ ᱠᱤᱫᱤᱧᱟ, ᱥᱩᱞᱩᱡ ᱠᱚ ᱡᱚᱨᱚᱭᱮᱱ ᱛᱤᱧᱟ ᱛᱮᱦᱮᱧ ᱢᱟ᱾ ᱦᱳ ᱴᱷᱤᱠ ᱜᱮᱭᱟ, ᱥᱩᱞᱩᱡ ᱡᱚᱨᱚᱭᱮᱱ ᱵᱟᱨ ᱵᱟᱭ ᱛᱩᱫ ᱮᱱ, ᱫᱟᱹᱲ ᱫᱚ ᱵᱟᱭ ᱵᱚᱱᱫ ᱫᱚᱨᱠᱟᱨ ᱜᱮ᱾ ᱟᱨ ᱟᱯᱮ ᱦᱤᱞᱤ ᱫᱚ ᱱᱚᱰᱮ ᱱᱟᱹᱠᱤᱡᱚᱜ ᱠᱟᱱᱟ, ᱥᱟᱠᱤᱨᱟ ᱦᱚᱸ ᱦᱟᱸᱰᱮ ᱱᱟᱹᱠᱤᱡᱚᱜ ᱠᱟᱱᱟ ᱠᱤᱱ᱾ ᱥᱮᱛᱟᱜ ᱠᱷᱚᱱ ᱠᱤᱱ ᱥᱟᱡᱟᱜ ᱠᱟᱱᱟ ᱱᱩᱠᱤᱱ ᱫᱚ᱾ ᱟᱨ ᱟᱯᱮ ᱦᱤᱞᱤ ᱫᱚᱠᱚ ᱥᱤ ᱠᱟᱫᱮᱭᱟ ᱥᱮ ᱠᱚᱰᱨᱟ, ᱚᱱᱟᱛᱮ ᱵᱟᱝ ᱫᱚᱭ ᱜᱟᱹᱫᱩᱨ ᱵᱟᱲᱟᱜ ᱠᱟᱱᱟ᱾ ᱪᱮᱫ ᱮ ᱫᱟᱠᱟ ᱩᱛᱩ ᱟᱠᱟᱫ ᱦᱟᱸᱜ? ᱪᱮᱫ ᱮᱢ ᱩᱛᱩ ᱟᱠᱟᱫᱼᱟ? ᱦᱮᱸ? ᱫᱟᱹᱞ ᱨᱟᱥᱮ ᱜᱮ, ᱟᱫᱚ ᱪᱮᱫ ᱮᱢ ᱩᱛᱩ ᱟᱠᱟᱫᱟ ᱡᱟᱹᱯᱩᱫ ᱨᱮᱫᱚ? ᱪᱮᱫ ᱛᱟᱨᱮ ᱨᱟᱹᱜᱤ ᱠᱟᱱᱟ ᱵᱟᱝ ᱫᱚ, ᱤᱧ ᱥᱟᱞᱟᱜ ᱢᱟ ᱵᱟᱭ ᱨᱚᱲ ᱠᱟᱱᱟ, ᱧᱮᱞᱮ ᱠᱟᱱᱟ ᱯᱮ᱾ ᱦᱳ ᱴᱷᱤᱠ ᱜᱮᱭᱟ, ᱤᱧ ᱛᱮᱜᱮ ᱫᱟᱠᱟ ᱠᱚᱧ ᱞᱩ ᱡᱚᱝᱟ, ᱟᱡ ᱫᱚ ᱵᱟᱭ ᱞᱩ ᱟᱹᱧᱟ ᱱᱟᱜ, ᱵᱷᱟᱹᱵᱤ ᱵᱟᱲᱟᱭᱮᱫ ᱤᱧ ᱛᱮᱦᱮᱧ ᱫᱚ᱾ ᱛᱚ ᱵᱟᱹᱧ, ᱪᱮᱫ ᱤᱧ ᱨᱟᱹᱜᱤ ᱦᱚᱪᱚ ᱠᱟᱫᱟ, ᱪᱮᱫ ᱦᱚᱸ ᱛᱚ ᱵᱟᱝ᱾ ᱟᱨ ᱫᱟᱹᱲᱦᱤ ᱠᱚᱦᱚᱸ ᱰᱷᱮᱨ ᱧᱚᱜ ᱮᱱ ᱛᱤᱧᱟ᱾ ᱟᱨ ᱴᱷᱤᱠ ᱜᱮᱭᱟ ᱛᱟᱵᱚᱱ, ᱟᱨ ᱫᱟᱠᱟ ᱡᱚᱢ ᱦᱩᱭ ᱞᱮᱱᱜᱮ ᱱᱤᱛᱚᱜ ᱫᱚ᱾ ᱛᱚ ᱱᱤᱛᱚᱜ ᱫᱚ ᱱᱟᱦᱟᱜ ᱵᱟᱹᱫᱽ ᱥᱮᱫ ᱪᱟᱞᱟᱣ ᱦᱩᱭᱩᱜ ᱠᱟᱱᱟ᱾ ᱵᱟᱹᱫᱽ ᱨᱮᱱᱟᱜ ᱵᱩᱥᱩᱵ ᱠᱟᱹᱴᱤᱡ ᱯᱟᱥᱱᱟᱣ ᱧᱚᱜ ᱦᱚᱴᱚ ᱦᱩᱭᱩᱜᱼᱟ᱾ ᱟᱨ ᱢᱟᱢᱟ ᱪᱷᱩᱣᱟ ᱥᱠᱩᱞ ᱞᱤᱧ ᱤᱫᱤ ᱛᱚᱨᱟᱭᱟ᱾ ᱱᱩᱭ ᱯᱮ ᱧᱮᱞ ᱫᱟᱲᱮᱭᱟᱭ ᱠᱟᱱᱟ, ᱥᱟᱡᱟᱣ ᱠᱟᱱᱟᱭ᱾ ᱟᱪᱪᱷᱟ, ᱚᱠᱟᱢ ᱪᱟᱞᱟᱜ ᱠᱟᱱᱟ ᱭᱳ? ᱥᱠᱩᱞ᱾ ᱦᱚᱸ ᱦᱚᱸ, ᱩᱱᱤ ᱞᱟᱹᱭᱮᱫᱼᱟᱭ, ᱡᱩᱫᱤ ᱱᱚᱝᱠᱟᱭ ᱫᱟᱜᱮᱫ ᱫᱚ ᱱᱟᱦᱟᱜ, ᱟᱫᱚᱭ ᱞᱟᱹᱭᱮᱫᱼᱟ, ᱪᱷᱩᱴᱤ ᱜᱮᱭᱟᱞᱮ, ᱪᱷᱩᱴᱤ ᱜᱮ ᱠᱷᱟᱱ ᱱᱟᱦᱟᱜ ᱴᱚᱠᱤᱭᱟᱹ ᱱᱟᱦᱟᱜ ᱨᱟᱠᱟᱵ ᱟᱹᱵᱤᱱᱟᱭ ᱞᱟᱹᱭᱮᱫᱼᱟ᱾ ᱟᱫᱚᱞᱤᱧ ᱢᱮᱛᱟᱭ ᱠᱟᱱᱟ, ᱵᱟᱝ ᱪᱷᱩᱴᱤᱭᱟ, ᱥᱠᱩᱞ ᱜᱮ ᱯᱟᱞᱮᱫ᱾ ᱟᱨ ᱱᱟᱦᱟᱜ ᱟᱹᱞᱤᱧ ᱫᱚ ᱱᱟᱦᱟᱜ ᱵᱟᱹᱫᱽ ᱥᱮᱫ ᱞᱤᱧ ᱯᱟᱨᱚᱢ ᱛᱚᱨᱟᱜᱼᱟ, ᱱᱩᱭ ᱫᱚ ᱱᱟᱦᱟᱜ ᱚᱸᱰᱮ ᱞᱤᱧ ᱵᱟᱹᱜᱤ ᱦᱚᱴᱚ ᱟᱭᱟ ᱥᱠᱩᱞ ᱨᱮ, ᱢᱟᱢᱟ ᱪᱷᱩᱣᱟ ᱫᱚ ᱱᱟᱦᱟᱜ ᱞᱤᱧ ᱵᱟᱹᱜᱤ ᱟᱨ ᱱᱤᱛᱚᱜ ᱫᱚ ᱵᱟᱹᱫᱽ ᱥᱮᱴᱮᱨ ᱦᱩᱭ ᱠᱟᱱᱟ, ᱟᱨ ᱜᱟᱹᱰᱤ ᱫᱚ ᱦᱟᱱᱛᱮ ᱨᱮ ᱛᱤᱸᱜᱩ ᱦᱩᱭᱱᱟ, ᱵᱟᱹᱫᱽ ᱪᱮᱛᱟᱱ ᱨᱮ ᱢᱮᱱᱟᱜ ᱞᱮᱭᱟ᱾ ᱟᱨ ᱠᱚ ᱩᱴᱷᱟᱹᱜ ᱠᱟᱱᱟ, ᱯᱮ ᱧᱮᱞ ᱫᱟᱲᱮᱭᱟᱠᱚ ᱠᱟᱱᱟ ᱡᱚᱛᱚ ᱥᱩᱴ ᱥᱟᱴ ᱠᱟᱛᱮᱫ ᱜᱮ᱾ ᱪᱮᱫᱟᱜ? ᱛᱚ ᱚᱲᱟᱜ ᱠᱟᱱᱟ ᱠᱚ, ᱞᱟᱹᱭᱟ ᱠᱚ ᱯᱷᱮᱥ ᱟᱞᱚᱢ ᱨᱤᱵᱤᱞ ᱛᱟᱞᱮᱭᱟ, ᱪᱮᱫᱟᱜ ᱥᱮ ᱟᱹᱰᱤ ᱜᱟᱱ ᱠᱩᱲᱤ ᱞᱮ ᱯᱚᱴᱟᱣ ᱟᱠᱟᱫ ᱠᱚᱣᱟ, ᱵᱟᱠᱷᱟᱱ ᱠᱚ ᱪᱤᱱᱦᱟᱹᱣ ᱞᱮᱭᱟ᱾ ᱠᱚᱲᱟ ᱦᱚᱲ ᱢᱟ ᱵᱟᱰᱟᱭ ᱜᱮᱭᱟ, ᱪᱷᱮᱸᱰᱟ ᱧᱚᱜ ᱜᱮᱭᱟ ᱠᱚ᱾ ᱱᱤᱛᱚᱜ ᱫᱚ ᱱᱟᱦᱟᱜ ᱱᱚᱰᱮ ᱱᱟᱦᱟᱜ ᱥᱟᱠᱤᱨᱟ ᱫᱚ ᱱᱟᱦᱟᱜ ᱩᱛᱠᱟᱹᱱ ᱵᱟᱹᱞᱤᱧ ᱟᱹᱜᱩ ᱠᱮᱭᱟ ᱦᱮᱞᱟ᱾ ᱢᱟᱱᱮ ᱥᱟᱠᱤᱨᱟ ᱠᱚᱞᱤᱧ ᱵᱟᱹᱜᱤ ᱦᱚᱴᱚ ᱟᱭᱟ, ᱟᱹᱞᱤᱧ ᱫᱚ ᱱᱚᱛᱮ ᱞᱤᱧ ᱦᱮᱡ ᱠᱚᱜᱼᱟ ᱦᱮᱞᱟ᱾ ᱛᱟᱨᱯᱚᱨᱮ ᱥᱟᱠᱤᱨᱟ ᱥᱠᱩᱞ ᱪᱷᱩᱴᱤ ᱜᱮ ᱛᱟᱠᱚᱣᱟ᱾ ᱪᱮᱫ ᱞᱤᱧ ᱪᱤᱠᱟᱹ? ᱟᱨ ᱞᱟᱹᱭ ᱠᱟᱜ ᱡᱩᱫᱤ ᱥᱠᱩᱞ ᱪᱷᱩᱴᱤ ᱜᱮᱭᱟ, ᱴᱚᱠᱮ ᱟᱹᱵᱤᱱᱟ᱾ ᱟᱡ ᱮ ᱞᱟᱹᱭᱟ ᱡᱩᱫᱤ ᱥᱠᱩᱞ ᱴᱚᱠᱮ ᱩᱛᱟᱹᱨ ᱟᱹᱞᱤᱧᱟᱭ ᱞᱟᱹᱭᱮᱫᱼᱟ ᱟᱨᱦᱚᱸ᱾ ᱛᱚ ᱟᱬᱜᱚᱱ ᱠᱟᱱᱟ᱾ ᱪᱚᱞᱚ᱾ ᱪᱮᱫ ᱞᱮᱠᱟᱛᱮᱢ ᱟᱬᱜᱚᱱᱟ? ᱠᱩᱰᱤ, ᱦᱟᱯᱮ ᱤᱧ ᱢᱟᱲᱟᱝ ᱤᱧ ᱟᱬᱜᱚ ᱞᱮᱱ ᱜᱮ᱾ ᱱᱚᱜᱼᱚ ᱱᱚᱝᱠᱟ ᱱᱟᱦᱟᱜ ᱟᱬᱜᱚᱱᱟ ᱱᱚᱰᱮ ᱦᱮᱞᱟ᱾ ᱦᱟᱱᱟ ᱦᱟᱱᱠᱟ ᱛᱮᱵᱤᱱ ᱟᱬᱜᱚ ᱠᱚᱜ ᱠᱷᱟᱱ ᱫᱚ ᱜᱟᱱ ᱠᱚᱜᱼᱟ᱾ ᱦᱟᱱᱟ ᱦᱟᱸᱰᱮ᱾ ᱫᱮᱞᱟ ᱟᱬᱜᱚᱱ ᱵᱤᱱ ᱫᱮ᱾ ᱵᱚᱛᱚᱨᱚᱜ ᱠᱟᱱᱟᱢ? ᱦᱤᱡᱩᱜ ᱵᱤᱱ ᱫᱮᱞᱟ᱾ ᱚᱱᱟ ᱫᱚ ᱫᱮ᱾ ᱵᱟᱥ, ᱟᱲᱟᱜ᱾ ᱳᱠᱮ᱾ ᱞᱮᱸᱡᱮᱫ ᱟᱬᱜᱚᱭᱮᱱᱟ ᱵᱟᱪᱚᱣᱟ᱾ ᱞᱮᱸᱡᱮᱫ ᱟᱬᱜᱚᱭᱮᱱᱟ᱾ ᱛᱚ ᱟᱢ ᱯᱟᱹᱨᱤ ᱟᱬᱜᱚ᱾ ᱟᱞᱚᱢ ᱚᱵᱟᱜᱚᱜᱼᱟ᱾ ᱫᱟᱹᱲ ᱜᱚᱫ ᱠᱟᱜ ᱢᱮ ᱵᱟᱪᱚᱣᱟ᱾ ᱟᱞᱮ ᱟᱬᱜᱚ ᱦᱩᱭ ᱠᱟᱱᱟ᱾ ᱪᱮᱫ ᱮᱢ ᱪᱤᱠᱟᱹᱭᱟ? ᱪᱮᱫ ᱦᱚᱸ ᱟᱞᱚᱢ ᱪᱤᱠᱟᱹᱭᱟ, ᱫᱟᱜ ᱫᱚᱭ ᱵᱚᱱᱫ ᱧᱚᱜ ᱠᱟᱜᱼᱟ ᱞᱟ᱾ ᱟᱨ ᱪᱟᱛᱚᱢ ᱫᱚᱧ ᱦᱟᱹᱥᱩᱨ ᱞᱮᱜᱮ᱾ ᱟᱨ ᱱᱤᱛᱚᱜ ᱫᱚ ᱱᱟᱦᱟᱜ ᱱᱚᱰᱮ ᱵᱟᱹᱫᱽ ᱫᱚ ᱱᱟᱦᱟᱜ ᱢᱟᱱᱮᱧ ᱤᱭᱟᱹ ᱦᱚᱪᱚ ᱠᱟᱜᱼᱟ, ᱥᱤ ᱦᱚᱪᱚ ᱠᱟᱜᱼᱟᱹᱧ ᱢᱤᱫ ᱫᱮᱠᱷᱟ᱾ ᱟᱨ ᱯᱚᱪᱚᱱ ᱟᱠᱟᱫᱟᱹᱧ ᱦᱮᱞᱟ, ᱟᱨ ᱱᱟᱦᱟᱜ ᱵᱩᱥᱩᱵ ᱱᱟᱦᱟᱜ ᱵᱟᱹᱞᱤᱧ ᱯᱟᱥᱱᱟᱣ ᱟᱠᱟᱫᱼᱟ, ᱚᱱᱟ ᱱᱟᱦᱟᱜ ᱞᱤᱧ ᱯᱟᱥᱱᱟᱣᱟ᱾ ᱴᱨᱟᱠᱴᱚᱨ ᱵᱟᱹᱞᱤᱧ ᱞᱟᱹᱭ ᱟᱫᱮ ᱛᱟᱦᱮᱱ, ᱚᱱᱟ ᱯᱟᱹᱪᱷᱞᱟᱹ ᱛᱮ ᱴᱷᱮᱞᱟᱣ ᱢᱮ ᱨᱳᱴᱚᱨ ᱛᱮ, ᱵᱟᱭ ᱴᱷᱮᱞᱟᱣ ᱛᱟᱨᱟ ᱞᱟᱜ ᱥᱟᱞᱟ᱾ ᱟᱹᱰᱤ ᱵᱟᱡᱮᱱᱟ᱾ ᱟᱢ ᱫᱚ ᱱᱚᱰᱮ ᱜᱮ ᱛᱟᱦᱮᱸ ᱠᱚᱜ ᱢᱮ, ᱦᱳᱭ ᱪᱷᱩᱣᱟ᱾ ᱦᱳᱭ ᱫᱚ᱾ ᱱᱚᱰᱮ ᱜᱮ ᱛᱟᱦᱮᱸ ᱠᱚᱜ ᱢᱮ᱾ ᱱᱚᱰᱮ ᱛᱟᱦᱮᱸ ᱠᱚᱜ ᱢᱮ, ᱟᱹᱞᱤᱧ ᱚᱱᱟ ᱵᱩᱥᱩᱵ ᱵᱟᱛᱟ ᱞᱤᱧ ᱯᱟᱥᱱᱟᱣ ᱜᱚᱫ ᱦᱚᱴᱚ ᱠᱟᱜᱼᱟ᱾ ᱠᱩᱰᱤ ᱥᱟᱵ ᱢᱮ᱾ ᱚ, ᱴᱷᱤᱠ ᱜᱮᱭᱟ, ᱫᱮᱞᱟ᱾ ᱟᱨ ᱪᱮᱫ ᱞᱮᱠᱟ ᱟᱯᱮ ᱫᱚ ᱪᱟᱥ ᱯᱮ ᱪᱟᱵᱟ ᱠᱮᱜᱼᱟ ᱥᱮ ᱵᱟᱝ? ᱟᱞᱮ ᱢᱟ ᱟᱹᱣᱨᱤ ᱞᱮ ᱪᱟᱵᱟ, ᱱᱚᱜᱼᱚ ᱱᱚᱛᱮ ᱨᱮ ᱢᱮᱱᱟᱜᱼᱟ ᱱᱟᱦᱟᱜ᱾ ᱟᱨ ᱢᱮᱱᱟᱜ ᱜᱮᱭᱟ, ᱟᱨ ᱢᱤᱫ ᱢᱟᱲ ᱟᱫᱷᱟ ᱜᱟᱱ ᱢᱮᱱᱟᱜ ᱜᱮᱭᱟ᱾ ᱵᱟᱞᱮ ᱪᱟᱵᱟ ᱟᱠᱟᱜᱼᱟ᱾ ᱟᱞᱚᱢ ᱦᱤᱡᱩᱜᱼᱟ, ᱱᱚᱰᱮ ᱫᱚ ᱵᱤᱧ ᱠᱚᱠᱚ ᱛᱟᱦᱮᱱ ᱜᱮᱭᱟ᱾ ᱜᱤᱫᱽᱨᱟᱹ ᱜᱮᱭᱟᱢ ᱟᱢ ᱢᱟ ᱟᱨᱦᱚᱸ, ᱥᱮ ᱪᱮᱫ ᱯᱮ ᱞᱟᱹᱭᱮᱜᱼᱟ? ᱟᱨ ᱡᱟᱹᱯᱩᱫᱮᱜᱼᱟ ᱠᱚᱰᱨᱟ ᱜᱮ, ᱯᱩᱨᱟᱹ ᱠᱚᱰᱨᱟ ᱜᱟᱰᱜᱩᱰᱮ ᱡᱟᱹᱯᱩᱫᱮᱜᱼᱟ᱾ ᱪᱟᱛᱚᱢ ᱟᱹᱜᱩ ᱛᱚᱨᱟᱭ ᱢᱮ᱾ ᱪᱟᱛᱚᱢ᱾ ᱮᱱᱟ ᱟᱹᱜᱩ ᱛᱚᱨᱟᱭ ᱢᱮ, ᱧᱮᱞᱮ ᱠᱟᱱᱟ ᱯᱮ ᱟᱯᱮ ᱦᱤᱞᱤ ᱛᱤᱱᱟᱹᱜ ᱦᱤᱥᱟᱹ᱾ ᱱᱤ ᱞᱤᱲᱚᱝ ᱞᱚᱲᱚᱝ᱾ ᱟᱹᱜᱩ ᱛᱚᱨᱟᱭ ᱢᱮ᱾ ᱠᱩᱲᱤ ᱦᱚᱸ ᱵᱟᱢ ᱟᱹᱜᱩ ᱛᱚᱨᱟ ᱞᱟᱜᱼᱟ᱾ ᱟᱢ ᱫᱚ ᱛᱚᱵᱮ ᱪᱮᱫᱟᱜ ᱮᱢ ᱦᱮᱡ ᱮᱱᱟ? ᱟᱹᱞᱤᱧ ᱫᱚ ᱟᱫᱚ ᱱᱤᱛᱚᱜ ᱞᱤᱧ ᱠᱷᱟᱹᱯᱟᱹᱨᱤᱜᱼᱟ ᱜᱟᱰᱜᱩᱰ᱾ ᱦᱮᱸ? ᱫᱟᱜ ᱮᱢᱟᱱᱟᱭ ᱵᱟᱪᱚᱣᱟ᱾ ᱟᱨ ᱛᱚᱵᱮ ᱴᱷᱤᱠ ᱜᱮᱭᱟ, ᱪᱟᱛᱚᱢ ᱦᱚᱸ ᱵᱟᱭ ᱟᱹᱜᱩᱣᱟᱹᱧᱟ᱾ ᱤᱫᱤ ᱛᱚᱨᱟ ᱤᱧ ᱪᱮᱫ ᱦᱚᱸ ᱵᱟᱝ ᱠᱟᱱᱟ᱾ ᱚᱱᱟ ᱵᱩᱥᱩᱵ ᱱᱟᱦᱟᱜ ᱞᱤᱧ ᱥᱟᱦᱟ ᱜᱚᱫ ᱠᱟᱜᱼᱟ, ᱯᱟᱥᱱᱟᱣ ᱜᱚᱫ ᱠᱟᱜᱼᱟ᱾ ᱱᱚᱰᱮ ᱜᱮ ᱛᱟᱦᱮᱸ ᱦᱟᱛᱟᱲᱚᱜ ᱛᱟᱞᱟᱝ ᱢᱮ, ᱦᱳᱭ᱾ ᱦᱚᱴ᱾ ᱪᱟᱞᱟᱣ ᱠᱚ ᱵᱟᱝᱟ᱾ ᱦᱚᱸ, ᱴᱷᱤᱠ ᱜᱮᱭᱟ ᱛᱟᱵᱚᱱ, ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱡᱟᱹᱯᱩᱫᱮᱜᱼᱟᱭ᱾ ᱚᱱᱟ ᱵᱟᱹᱫᱽ ᱫᱚ ᱱᱚᱰᱮ ᱯᱷᱩᱲ ᱠᱟᱜᱼᱟ ᱠᱚ, ᱮᱥᱮᱫ ᱦᱚᱴᱚ ᱠᱟᱜ ᱟᱹᱧ᱾ ᱦᱟᱯᱮ ᱱᱟ ᱱᱚᱰᱮ ᱟᱨ ᱠᱤᱪᱷᱩ ᱫᱤᱱ ᱯᱚᱨᱮ ᱵᱚᱱ ᱥᱤᱭᱟ᱾ ᱥᱤ ᱩᱛᱟᱹᱨᱟᱵᱚᱱ᱾ ᱟᱨ ᱵᱟᱨᱥᱤᱧ ᱯᱮ ᱫᱤᱱ ᱜᱟᱱ ᱯᱚᱨᱮ᱾ ᱱᱚᱜᱼᱚ ᱱᱚᱰᱮ ᱯᱷᱩᱲ ᱠᱟᱱᱟ, ᱛᱚᱜᱟᱜ ᱞᱟᱹᱜᱤᱫ ᱦᱟᱞᱟ᱾ ᱱᱤᱛᱚᱜ ᱫᱚ ᱱᱚᱜᱼᱚ ᱱᱟ ᱵᱩᱥᱩᱵ ᱜᱟᱫᱟ ᱦᱟᱸᱜ ᱞᱤᱧ ᱤᱭᱟᱹᱭᱟ, ᱩᱫ ᱠᱚ ᱚᱢᱚᱱᱚᱜ ᱠᱟᱱ ᱛᱟᱦᱮᱱ᱾ ᱱᱚᱰᱮ ᱟᱯᱮ ᱦᱤᱞᱤ ᱥᱟᱦᱟᱭᱮᱜᱼᱟᱭ, ᱯᱟᱥᱱᱟᱜᱼᱟᱭ᱾ ᱢᱤᱢᱤᱫᱴᱤᱡ ᱯᱩᱨᱟᱹ ᱚᱱᱠᱟ ᱜᱮ ᱪᱟᱯᱟᱫ ᱤᱫᱤ ᱢᱮᱥᱮ᱾ ᱟᱨ ᱩᱫ ᱠᱚ ᱢᱮᱱᱟᱜ ᱜᱮᱭᱟ᱾ ᱱᱤᱭᱟᱹ ᱞᱤᱧ ᱪᱟᱵᱟ ᱞᱮᱠᱷᱟᱱ ᱠᱟᱹᱢᱤ ᱪᱟᱵᱟᱭᱮᱱᱟ ᱦᱟᱞᱟ᱾ ᱟᱫᱚ ᱜᱟᱯᱟ ᱢᱮᱭᱟᱝ ᱱᱟᱜ ᱥᱤ ᱦᱩᱭᱩᱜᱼᱟ᱾ ᱴᱨᱟᱠᱴᱚᱨ ᱞᱤᱧ ᱞᱟᱹᱭ ᱛᱟᱦᱮᱱᱟ, ᱯᱟᱹᱪᱷᱞᱟᱹ ᱛᱮ ᱠᱟᱹᱴᱤᱡ ᱴᱷᱮᱞᱟᱣ ᱧᱚᱜᱟᱜ ᱢᱮ, ᱪᱟᱞᱟᱣ ᱠᱚᱜ ᱜᱮᱭᱟ ᱯᱟᱞᱮᱫ᱾ ᱟᱨ ᱩᱫ ᱠᱚ ᱚᱱᱟ ᱠᱚᱨᱮ, ᱱᱚᱛᱮ ᱨᱮᱱ ᱫᱚ ᱫᱚᱢᱮ ᱠᱚ ᱥᱟᱠᱨᱟᱛᱚᱜ ᱠᱟᱱᱟ ᱩᱫ ᱛᱮ᱾ ᱯᱚᱲᱟ ᱚᱢᱚᱱᱚᱜ ᱠᱟᱱᱟ᱾ ᱛᱚ ᱴᱷᱤᱠ ᱜᱮᱭᱟ ᱛᱟᱵᱚᱱ, ᱤᱧ ᱯᱟᱹᱨᱤᱧ ᱪᱷᱩᱴᱟᱹᱣ ᱞᱮᱱ ᱜᱮ, ᱵᱟᱠᱷᱟᱱ ᱫᱚ ᱟᱯᱮ ᱦᱤᱞᱤ ᱯᱟᱹᱨᱤ ᱱᱟᱜ ᱨᱟᱹᱜᱤᱜᱼᱟ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱢᱟᱡᱷᱮᱨᱮ ᱢᱟᱡᱷᱮᱨᱮ ᱠᱚᱢᱮᱱᱴ ᱵᱟᱲᱟ ᱧᱚᱜ ᱯᱮ, ᱟᱨ ᱞᱟᱭᱤᱠ ᱦᱚᱸ ᱞᱟᱭᱤᱠ ᱵᱟᱲᱟ ᱧᱚᱜᱟᱜ ᱯᱮᱜᱮ᱾ ᱛᱚ ᱴᱷᱤᱠ ᱜᱮᱭᱟ, ᱤᱧ ᱪᱷᱩᱴᱟᱹᱣ ᱞᱮᱱ ᱜᱮ᱾ ᱱᱤᱛᱚᱜ ᱱᱟᱦᱟᱜ ᱱᱚᱜᱼᱚ ᱱᱟ ᱫᱚᱞᱤᱧ ᱯᱟᱥᱱᱟᱣ ᱪᱟᱵᱟ ᱠᱮᱜᱼᱟ, ᱟᱨ ᱱᱤᱭᱟᱹ ᱜᱮ ᱠᱟᱹᱢᱤ ᱛᱟᱦᱮᱸ ᱞᱮᱱᱟ, ᱪᱟᱵᱟᱭᱮᱱᱟ ᱵᱟᱫ ᱵᱟᱹᱠᱤ ᱫᱚ᱾ ᱯᱟᱥᱱᱟᱣ ᱜᱮ ᱚᱸᱰᱮ ᱫᱚ ᱵᱟᱹᱪᱩᱜᱼᱟ, ᱟᱛᱟᱨ ᱴᱷᱤᱠ ᱠᱟᱜ ᱠᱟᱱᱟ, ᱵᱩᱥᱩᱵ ᱦᱚᱸ ᱵᱟᱹᱪᱩᱜᱼᱟ ᱚᱸᱰᱮ ᱫᱚ᱾ ᱦᱚᱸ, ᱛᱚ ᱠᱚᱥᱴᱚ ᱜᱮ ᱵᱩᱡᱷᱟᱹᱣᱮᱱᱟ ᱱᱚᱣᱟ ᱱᱮᱛᱟᱨ ᱱᱤᱭᱟᱹ ᱫᱷᱟᱣ ᱫᱚ᱾ ᱚᱱᱟ ᱫᱟᱞ ᱥᱚᱸᱜᱮ ᱜᱮ ᱱᱚᱰᱮ ᱜᱮ ᱢᱟᱱᱮ ᱟᱛᱟᱨ ᱛᱟᱨᱟ ᱦᱩᱭᱩᱜᱼᱟ ᱦᱮᱞᱟ ᱵᱩᱥᱩᱵ ᱫᱚ᱾ ᱟᱯᱮ ᱦᱤᱞᱤ ᱫᱚᱢᱮ ᱮᱜᱮᱨᱤᱧ ᱠᱟᱱᱟ, ᱵᱚᱞ ᱠᱷᱮᱞ ᱵᱟᱢ ᱫᱟᱹᱲᱟ᱾ ᱦᱳᱭ, ᱱᱤᱭᱟᱹ ᱫᱷᱟᱣ ᱛᱮᱫ ᱵᱷᱩᱞ ᱮᱱᱟ, ᱟᱫᱚ ᱵᱟᱭ, ᱦᱳᱭ ᱡᱮ, ᱟᱫᱚ ᱱᱤᱭᱟᱹ ᱯᱚᱨᱮ ᱫᱚ ᱵᱟᱭ ᱤᱭᱟᱹ ᱦᱩᱭᱩᱜ ᱫᱚ᱾ ᱡᱟ ᱦᱩᱭᱱᱟ, ᱦᱩᱭᱱᱟ ᱟᱫᱚ᱾ ᱥᱮ ᱪᱮᱫ ᱯᱮ ᱞᱟᱹᱭᱟ? ᱡᱟᱦᱟᱸ ᱢᱤᱫ ᱫᱮᱠᱷᱟ ᱜᱮ ᱵᱷᱩᱞ ᱦᱩᱭᱩᱜᱼᱟ, ᱵᱟᱨᱚᱢᱵᱟᱨ ᱚᱱᱟ ᱫᱚ ᱵᱟᱭ ᱵᱷᱩᱞ ᱦᱩᱭᱩᱜᱼᱟ᱾ ᱛᱚ ᱱᱤᱛᱚᱜ ᱫᱚ ᱦᱟᱸᱰᱮ ᱟᱨ ᱠᱟᱹᱴᱤᱡ ᱵᱟᱹᱫᱽ ᱞᱤᱧ ᱪᱟᱞᱟᱜᱼᱟ, ᱚᱱᱟ ᱠᱟᱹᱴᱤᱡ ᱞᱤᱧ ᱧᱮᱞ ᱛᱚᱨᱟ ᱧᱚᱜᱼᱟ ᱫᱟᱜ ᱢᱮᱱᱟᱜᱼᱟ ᱥᱮ ᱵᱟᱝᱟ᱾ ᱫᱟᱜ ᱠᱚ ᱛᱚᱞ ᱛᱚᱨᱟ ᱦᱩᱭᱩᱜᱼᱟ, ᱟᱨ ᱵᱟᱠᱷᱟᱱ ᱥᱤ ᱛᱚᱨᱟ ᱦᱩᱭᱩᱜᱼᱟ ᱱᱟᱦᱟᱜ, ᱜᱟᱹᱰᱤ ᱡᱩᱫᱤ ᱱᱚᱛᱮ ᱠᱚ ᱟᱹᱜᱩᱭ ᱠᱷᱟᱱ ᱱᱟᱦᱟᱜ᱾ ᱪᱚᱞᱚ ᱛᱚᱵᱮ ᱦᱟᱸᱰᱮ᱾ ᱟᱹᱵᱤᱱ ᱫᱚ, ᱤᱧ ᱢᱟ ᱪᱚᱯᱯᱚᱞ ᱱᱚᱛᱮ ᱨᱮ ᱢᱮᱱᱟᱜ ᱛᱤᱧᱟᱹ, ᱱᱚᱝᱠᱟ ᱛᱮ ᱨᱟᱠᱟᱵ ᱠᱟᱱᱟ᱾ ᱟᱫᱚ ᱵᱟᱹᱫᱽ ᱠᱷᱚᱱ ᱫᱚ ᱦᱮᱡ ᱦᱩᱭ ᱠᱟᱱᱟ, ᱟᱨ ᱪᱮᱫ ᱤᱧ ᱞᱟᱹᱭ ᱛᱟᱵᱚᱱᱟ, ᱢᱤᱫᱴᱤᱡ ᱠᱟᱛᱷᱟ ᱱᱚᱰᱮ ᱢᱤᱫᱴᱤᱡ ᱤᱧ ᱪᱮᱫ ᱠᱮᱜᱼᱟ ᱞᱟᱭᱤᱯᱷ ᱨᱮ, ᱚᱱᱟᱧ ᱞᱟᱹᱭ ᱟᱯᱮᱭᱟ ᱱᱟᱦᱟᱜ᱾ ᱢᱟᱱᱮ ᱡᱟᱦᱟᱸ ᱛᱤᱥ ᱫᱷᱚᱨᱟ ᱡᱩᱜ ᱯᱷᱤᱭᱩᱪᱟᱨ ᱨᱮ ᱡᱩᱫᱤ ᱤᱧ ᱴᱨᱟᱠᱴᱚᱨ ᱢᱟᱲᱟᱝ ᱤᱧ ᱠᱤᱨᱤᱧᱟ ᱦᱟᱞᱟ, ᱴᱨᱟᱠᱴᱚᱨ ᱢᱟᱲᱟᱝ ᱤᱧ ᱠᱤᱨᱤᱧᱟ, ᱛᱟᱨᱯᱚᱨᱮ ᱤᱧᱟᱹᱜ ᱤᱧ ᱥᱤ ᱪᱟᱵᱟᱭᱟ, ᱚᱲᱟᱜ ᱦᱚᱲᱟᱜ ᱫᱚ ᱢᱤᱫᱴᱤᱡ ᱦᱚᱸ ᱵᱟᱹᱧ ᱥᱤ ᱛᱟᱠᱚᱣᱟ᱾ ᱥᱤᱭᱟᱠᱚ ᱥᱩᱨ ᱠᱚᱨᱮ, ᱞᱟᱹᱭ ᱦᱚᱸ ᱵᱟᱠᱚ ᱞᱟᱹᱭᱟ, ᱟᱹᱰᱤ ᱵᱟᱡᱮ ᱵᱩᱡᱷᱟᱹᱜᱼᱟ᱾ ᱪᱮᱫ ᱦᱚᱸ ᱵᱟᱝ ᱠᱟᱱᱟ, ᱟᱫᱚ ᱥᱤ ᱢᱟ ᱦᱩᱭᱩᱜ ᱜᱮᱭᱟ ᱱᱟᱦᱟᱜ ᱟᱫᱚ᱾ ᱛᱚ ᱴᱷᱤᱠ ᱜᱮᱭᱟ ᱛᱟᱵᱚᱱ, ᱟᱨ ᱱᱚᱝᱠᱟᱱ ᱠᱟᱛᱷᱟ᱾ ᱱᱤᱛᱚᱜ ᱫᱚ ᱱᱟᱦᱟᱜ ᱱᱚᱰᱮ ᱚᱲᱟᱜ ᱞᱮ ᱥᱮᱴᱮᱨᱮᱱ ᱛᱟᱵᱚᱱᱟ᱾ ᱥᱟᱠᱨᱟ ᱦᱚᱸ ᱥᱠᱩᱞ ᱫᱚ ᱫᱟᱜ ᱛᱮ ᱠᱷᱟᱹᱛᱤᱨ ᱵᱟᱝ ᱫᱚ ᱵᱟᱠᱚ ᱪᱟᱞᱟᱣ ᱞᱮᱱᱟ ᱥᱟᱨ ᱫᱤᱫᱤ ᱠᱚ᱾ ᱟᱨ ᱴᱷᱤᱠ ᱜᱮᱭᱟ, ᱱᱤᱛᱚᱜ ᱫᱚ ᱟᱹᱨᱩᱵ ᱯᱷᱟᱨᱪᱟ ᱵᱟᱲᱟ ᱦᱩᱭᱩᱜᱼᱟ᱾ ᱟᱨ ᱢᱟ ᱛᱚᱵᱮ ᱟᱨ ᱵᱞᱚᱜ ᱨᱮ ᱟᱨ ᱪᱮᱫ ᱤᱧ ᱞᱟᱹᱭ ᱛᱟᱵᱚᱱᱟ, ᱛᱤᱠᱤᱱ ᱫᱟᱠᱟ ᱢᱟ ᱱᱟᱦᱟᱜ ᱟᱹᱣᱨᱤ ᱞᱮ ᱡᱚᱢᱟ, ᱡᱚᱢ ᱦᱩᱭᱩᱜᱼᱟ ᱱᱟᱦᱟᱜ᱾ ᱛᱚ ᱵᱟᱹᱫᱽ ᱥᱮᱱ ᱠᱷᱚᱱ ᱨᱩᱣᱟᱹᱲ ᱦᱮᱡ ᱠᱟᱛᱮ ᱫᱚ ᱱᱟᱦᱟᱜ ᱱᱚᱰᱮ ᱢᱮᱥᱤᱱ ᱱᱟᱦᱟᱜ ᱞᱮ ᱡᱩᱛᱨᱟᱹᱣ ᱵᱟᱲᱟᱭᱮᱫᱼᱟ᱾ ᱟᱯᱮ ᱫᱟᱫᱟ ᱢᱟᱱᱮ ᱢᱮᱥᱤᱱ ᱠᱷᱟᱨᱟᱯ ᱟᱠᱟᱱ ᱛᱟᱭᱟ ᱥᱮ, ᱢᱮᱥᱤᱱ ᱠᱷᱟᱨᱟᱯ ᱮᱱ ᱛᱟᱭᱟ ᱢᱟᱱᱮ ᱠᱟᱹᱢᱤ ᱦᱚᱸ ᱵᱚᱱᱫ, ᱠᱟᱹᱢᱤ ᱵᱚᱱᱫ ᱮᱱᱟ ᱢᱟᱱᱮ ᱯᱮ ᱵᱟᱰᱟᱭ ᱫᱟᱲᱮᱭᱟᱜ ᱠᱟᱱ ᱜᱮᱭᱟ᱾ ᱟᱨ ᱱᱚᱛᱮ ᱵᱟᱹᱫᱽ ᱠᱚ ᱥᱤ ᱦᱩᱭᱩᱜ ᱠᱟᱱᱟ ᱥᱮ, ᱩᱱᱠᱩ ᱯᱩᱭᱥᱟᱹ ᱤᱫᱤ ᱠᱚᱠᱚ ᱦᱤᱡᱩᱜ ᱠᱟᱱᱟ, ᱠᱟᱹᱢᱤ ᱢᱟ ᱵᱚᱱᱫ ᱟᱠᱟᱱ ᱛᱟᱭᱟ ᱟᱨ ᱢᱮᱥᱤᱱ ᱢᱟ ᱠᱷᱟᱨᱟᱯ ᱟᱠᱟᱱ ᱛᱟᱭᱟ, ᱟᱨ ᱪᱮᱫ ᱮ ᱠᱟᱹᱢᱤᱭᱟ? ᱱᱚᱜᱼᱚ ᱱᱚᱰᱮ ᱯᱮ ᱧᱮᱞ ᱫᱟᱲᱮᱭᱟᱜᱼᱟ, ᱡᱳᱨᱥᱳᱨᱮ ᱪᱷᱩᱴᱟᱹᱣ ᱠᱟᱱᱟ᱾ ᱦᱮᱸ, ᱪᱮᱫ ᱞᱮᱠᱟ ᱢᱮᱥᱤᱱ ᱠᱷᱟᱨᱟᱯ ᱮᱱ ᱛᱟᱢᱟ? ᱢᱮᱥᱤᱱ ᱦᱚᱲ ᱡᱟᱦᱟᱸ ᱡᱤᱱᱤᱥ ᱟᱞᱚ ᱠᱚ ᱮᱢᱟ ᱠᱚᱣᱟ, ᱠᱷᱟᱨᱟᱯ ᱜᱤᱰᱤᱭᱟ ᱠᱚ, ᱵᱟᱠᱚ ᱡᱩᱛᱨᱟᱹᱣᱟ᱾ ᱤᱧᱟᱹᱜ ᱢᱮᱥᱤᱱ ᱱᱚᱣᱟ ᱢᱤᱫᱴᱤᱡ ᱠᱟᱠᱟ ᱦᱚᱲᱤᱧ ᱮᱢᱟᱫᱮ ᱛᱟᱦᱮᱱ, ᱱᱚᱣᱟ ᱢᱮᱥᱤᱱ ᱫᱟᱨᱮ ᱜᱮᱫ ᱠᱮᱜᱼᱟ, ᱵᱮᱱᱤᱯᱷᱤᱴ ᱠᱮᱜᱼᱟ, ᱡᱷᱚᱛᱚᱣᱟᱜ ᱠᱮᱜᱼᱟᱭ, ᱯᱩᱭᱥᱟᱹ 1 ᱴᱟᱠᱟ ᱵᱟᱭ ᱮᱢᱟᱫᱤᱧᱟ᱾ ᱡᱩᱛᱨᱟᱹᱣ ᱠᱟᱛᱮᱧ ᱢᱮᱛᱟᱭ ᱠᱟᱱ ᱞᱮ, "ᱟᱹᱜᱩᱭ ᱢᱮ ᱤᱧ ᱴᱷᱮᱱ, ᱟᱹᱜᱩ ᱢᱮ", ᱤᱧ ᱢᱮᱱ, ᱢᱚᱱᱮ ᱛᱤᱧ ᱢᱮᱱᱮᱜᱼᱟ, ᱟᱢ ᱤᱫᱤ ᱠᱟᱜ, ᱟᱢᱟᱜ ᱠᱟᱹᱢᱤ ᱨᱮ ᱡᱩᱛ ᱠᱷᱟᱨᱟᱯ ᱮᱱᱟ, ᱱᱤᱛᱚᱜ ᱟᱢ ᱦᱮᱡ ᱠᱟᱛᱮᱢ ᱤᱫᱤᱭᱟ ᱥᱮ? ᱴᱷᱤᱠ ᱜᱮᱭᱟ, ᱦᱟᱯᱮ ᱠᱟᱹᱢᱤ ᱪᱷᱩᱴᱟᱹᱣ ᱦᱩᱭ ᱠᱟᱱᱟ᱾ ᱯᱩᱨᱟᱹ ᱪᱷᱩᱴᱟᱹᱣ ᱠᱟᱱᱟ ᱠᱟᱹᱢᱤ ᱱᱟᱦᱟᱜ᱾ ᱵᱚᱫᱮ ᱦᱩᱭ ᱡᱟᱦᱟᱱ ᱜᱚᱫ ᱠᱮᱜᱼᱟ, ᱯᱟᱞᱮ ᱱᱟᱜ ᱡᱩᱛᱨᱟᱹᱣ ᱦᱩᱭ ᱠᱮᱫ ᱛᱟᱭᱟ᱾ ᱟᱨ ᱪᱮᱫ ᱤᱧ ᱞᱟᱹᱭᱟ, ᱫᱟᱜ ᱦᱚᱸᱭ ᱫᱟᱜᱮᱫ ᱜᱮᱭᱟ᱾ ᱡᱟᱹᱯᱩᱫ ᱮ ᱞᱟᱜᱟᱣ ᱠᱟᱜᱼᱟ ᱛᱤᱱᱟᱹᱜ ᱵᱟ, ᱯᱩᱨᱟᱹ ᱚᱲᱟᱜ ᱠᱚ ᱡᱟᱨᱠᱟ ᱪᱟᱵᱟᱭᱮᱱ ᱛᱟᱞᱮᱭᱟ᱾ ᱡᱟᱨᱠᱟ ᱡᱟᱛᱨᱟ᱾ ᱟᱨ ᱥᱟᱠᱤᱨᱟ ᱦᱚᱸ ᱱᱚᱰᱮ ᱫᱚᱢᱮ ᱪᱷᱩᱴᱟᱹᱣ ᱟᱠᱟᱱ ᱜᱮᱭᱟᱭ, ᱱᱩᱭ ᱯᱮ ᱧᱮᱞ ᱫᱟᱲᱮᱭᱟᱭᱟ᱾ ᱟᱪᱪᱷᱟ, ᱪᱮᱫ ᱞᱮᱠᱟ? ᱢᱟᱥᱮ ᱠᱚᱭᱚᱜ ᱢᱮ, ᱪᱮᱫ ᱮᱢ ᱠᱟᱹᱢᱤ ᱠᱟᱱᱟ? ᱚᱱᱟ ᱚᱱᱮ ᱫᱟᱨᱮ ᱜᱮᱫ ᱠᱟᱛᱮ ᱚᱱᱟ ᱞᱩᱯᱩᱜ ᱛᱮᱫ ᱞᱟᱴᱷᱟ ᱟᱠᱟᱱᱟ ᱥᱮ, ᱚᱱᱟ ᱱᱟᱦᱟᱜ ᱟᱡ ᱫᱚ ᱦᱚᱴᱚᱨ ᱯᱷᱟᱨᱪᱟᱭᱮᱫᱼᱟ, ᱟᱨ ᱟᱯᱮ ᱫᱟᱫᱟ ᱫᱚ ᱱᱟᱦᱟᱜ ᱟᱡᱟᱜ ᱮ ᱠᱟᱹᱢᱤ ᱠᱟᱱ ᱛᱟᱭᱟ, ᱪᱮᱫ ᱞᱮᱠᱟ ᱡᱩᱛᱨᱟᱹᱣᱮᱫᱼᱟ᱾ ᱱᱤᱛᱚᱜ ᱫᱚ ᱢᱟᱥᱮ ᱵᱚᱱ ᱧᱮᱞᱟ, ᱥᱴᱟᱨᱴᱚᱜ ᱠᱟᱱ᱾ ᱪᱚ ᱢᱮ ᱜᱤᱫᱽᱨᱟᱹ᱾ ᱯᱷᱟᱭᱱᱟᱞᱤ ᱵᱟᱝ ᱫᱚ ᱡᱩᱛᱨᱟᱹᱣ ᱦᱩᱭ ᱜᱚᱫ ᱠᱮᱜᱼᱟ ᱱᱟᱦᱟᱜ, ᱵᱟ? ᱦᱳᱭ᱾ ᱦᱩᱭ ᱠᱮᱜᱼᱟᱢ? ᱦᱩᱭ ᱜᱚᱫ ᱠᱮᱜᱼᱟ, ᱟᱫᱚ ᱱᱟᱦᱟᱜ ᱠᱟᱹᱢᱤ᱾ ᱛᱚ, ᱱᱤᱛᱚᱜ ᱫᱚ ᱜᱚᱴᱟ ᱵᱟᱹᱫᱽ ᱠᱷᱚᱱ ᱦᱮᱡ ᱵᱟᱲᱟ ᱠᱟᱛᱮ, ᱛᱩᱯᱩ ᱯᱷᱟᱨᱪᱟ ᱵᱟᱲᱟ ᱠᱟᱛᱮ, ᱱᱤᱛᱚᱜ ᱫᱚ ᱱᱟᱦᱟᱜ ᱪᱮᱫ ᱞᱮ ᱪᱤᱠᱟᱹᱭᱮᱫᱼᱟ ᱢᱟᱥᱮ? ᱟᱯᱮ ᱦᱤᱞᱤ ᱛᱟᱞᱮ ᱞᱟᱹᱰᱩ ᱞᱮ ᱵᱮᱱᱟᱣᱟ᱾ ᱱᱚᱰᱮ ᱪᱷᱟᱠᱟᱣᱮᱫᱼᱟ ᱞᱤᱧ ᱱᱟᱦᱟᱜ, ᱯᱚᱠᱚᱲᱤ ᱱᱟᱦᱟᱜ ᱞᱤᱧ ᱵᱮᱱᱟᱣ ᱞᱟᱹᱜᱤᱫ᱾ ᱟᱨ ᱱᱚᱰᱮ ᱥᱮᱸᱜᱮᱞ ᱪᱩᱞᱦᱟᱹ ᱡᱩᱛ ᱡᱩᱞ ᱦᱩᱭ ᱠᱟᱱᱟ᱾ ᱟᱨ ᱩᱱᱟᱹᱜ ᱰᱷᱮᱨ ᱱᱟᱜ ᱯᱩᱠᱲᱤ ᱵᱮᱱᱟᱣ ᱦᱩᱭᱩᱜ ᱞᱟᱹᱜᱤᱫ᱾ ᱛᱚ ᱴᱷᱤᱠ ᱜᱮᱭᱟ ᱛᱟᱵᱚᱱ, ᱟᱨ ᱯᱩᱠᱲᱤ ᱡᱚᱢ ᱦᱩᱭᱩᱜ ᱞᱟᱹᱜᱤᱫ ᱱᱤᱛᱚᱜ ᱫᱚ ᱱᱟᱜ ᱡᱟᱹᱯᱩᱫ ᱡᱟᱹᱯᱩᱫ ᱦᱮᱞᱟ ᱪᱮ᱾ ᱛᱚ ᱴᱷᱤᱠ ᱜᱮᱭᱟ, ᱟᱫᱚ ᱱᱟᱜ ᱟᱯᱮ ᱦᱤᱞᱤ ᱯᱩᱨᱟᱹ ᱱᱟᱜ ᱤᱭᱟᱹ ᱮᱢᱟ ᱯᱚᱠᱟ ᱢᱮ᱾ ᱚᱱᱟᱛᱮ ᱜᱷᱟᱱᱴᱟ ᱱᱚᱰᱮᱧ ᱢᱮᱛᱟᱢ ᱠᱟᱱ ᱛᱟᱦᱮᱸᱫ, ᱱᱤᱛᱚᱜ ᱜᱷᱟᱱᱴᱟᱭᱮᱜᱼᱟ᱾ ᱜᱷᱟᱱᱴᱟ ᱟᱠᱟᱫ ᱜᱤᱭᱟᱹᱧ ᱜᱷᱟᱱᱴᱟ ᱫᱚ᱾ ᱟᱫᱚ ᱠᱚᱢ ᱠᱚᱢ ᱥᱟᱵ ᱢᱮᱥᱮ, ᱰᱷᱮᱨ ᱰᱷᱮᱨ᱾ ᱤᱱᱟᱹ ᱛᱤ ᱨᱮᱱᱟᱜ ᱞᱟᱝ ᱤᱭᱟᱹ ᱪᱟᱵᱟᱭᱟ ᱱᱟ᱾ ᱵᱤᱱᱟᱹ ᱠᱚᱥᱮᱱ ᱮᱸᱰᱮ ᱢᱤᱫ ᱴᱷᱮᱱ ᱜᱮᱢ ᱤᱭᱟᱹᱭᱮᱫ ᱫᱚ ᱛᱷᱩᱵᱲᱤ ᱢᱟ᱾ ᱦᱟᱱᱛᱮ ᱱᱟᱛᱮ ᱵᱟᱝ ᱯᱟᱥᱱᱟᱜᱼᱟ᱾ ᱯᱟᱥᱱᱟᱜᱼᱟ ᱥᱮ ᱵᱟᱭ ᱯᱟᱥᱱᱟᱜᱼᱟ ᱱᱟᱦᱟᱜ ᱵᱟᱝ ᱞᱟᱹᱭ᱾ ᱟᱯᱮ ᱦᱤᱞᱤ ᱵᱟᱭ ᱜᱟᱱᱮ ᱤᱥᱤᱱ᱾ ᱫᱚᱢᱮ ᱨᱚᱭ ᱤᱫᱤᱧ ᱠᱟᱱᱟ᱾ ᱠᱩᱠᱞᱤ ᱡᱚᱛᱚ ᱵᱮᱱᱟᱣ ᱵᱟᱰᱟᱭᱟ ᱥᱮ ᱱᱟ? ᱚᱱᱟ ᱵᱟᱹᱧ ᱵᱟᱰᱟᱭᱟ᱾ ᱟᱨ ᱛᱚᱵᱮ ᱢᱟᱲᱟᱝ ᱨᱮ ᱚᱱᱟ ᱤᱭᱟᱹ ᱧᱩᱨ ᱠᱟᱜ ᱠᱟᱱᱟ, ᱚᱱᱟ ᱪᱮᱫ ᱠᱚ ᱞᱟᱹᱭᱟ, ᱵᱮᱥᱚᱱᱮ ᱧᱩᱨᱮᱭᱟ, ᱛᱟᱭᱚᱢ ᱛᱮ ᱯᱮᱸᱭᱟᱡᱽ ᱮ ᱠᱷᱟᱸᱡᱚᱭᱟ᱾ ᱵᱚᱠᱟ ᱡᱚᱛᱚ᱾ ᱫᱚᱢᱮ ᱟᱫᱚ ᱨᱚᱭ ᱤᱫᱤᱧᱟ ᱤᱱᱟᱹ ᱢᱮᱱᱛᱮ᱾